ᱡᱚᱦᱟᱨ ᱜᱮ ᱜᱟᱛᱮ ᱠᱚ, ᱚᱠᱟ ᱱᱩᱭ ᱵᱟᱭᱟᱨ ᱠᱟᱰᱟ ᱵᱚᱱ ᱧᱮᱞᱮ ᱠᱟᱱ, ᱱᱩᱭ ᱵᱟᱭᱟᱨ ᱠᱟᱰᱟ ᱫᱚ ᱢᱟᱹᱡᱽᱞᱟᱹ ᱟᱛᱳ ᱨᱮᱱ ᱵᱟᱭᱟᱨ ᱠᱟᱰᱟ ᱠᱟᱱᱟᱭ᱾ ᱟᱨ ᱜᱟᱛᱮ ᱠᱚ, ᱱᱩᱭ ᱵᱚᱱ ᱧᱮᱞᱮ ᱠᱟᱱ, ᱱᱩᱭ ᱫᱚ ᱫᱟᱞᱫᱟᱹᱞᱤ ᱨᱮᱱ ᱵᱟᱭᱟᱨ ᱠᱟᱰᱟ ᱠᱟᱱᱟᱭ᱾ ᱟᱨ ᱜᱟᱛᱮ ᱠᱚ, ᱚᱠᱟ ᱱᱩᱭ ᱵᱟᱭᱟᱨ ᱠᱟᱰᱟ ᱵᱚᱱ ᱧᱮᱞᱮ ᱠᱟᱱ, ᱱᱩᱭ ᱫᱚ ᱛᱤᱜᱽᱲᱟ ᱯᱟᱦᱟᱲ ᱨᱮᱱ ᱵᱟᱭᱟᱨ ᱠᱟᱰᱟ ᱠᱟᱱᱟᱭ᱾ ᱟᱨ ᱱᱩᱭ ᱵᱟᱭᱟᱨ ᱠᱟᱰᱟ ᱵᱚᱱ ᱧᱮᱞᱮ ᱠᱟᱱ, ᱱᱩᱭ ᱫᱚ ᱰᱚᱨᱟᱭ ᱢᱟᱹᱡᱷᱤ ᱴᱚᱞᱟ ᱨᱮᱱ ᱵᱟᱭᱟᱨ ᱠᱟᱰᱟ ᱠᱟᱱᱟᱭ᱾ ᱟᱨ ᱱᱩᱭ ᱜᱩᱞᱟᱹᱱᱰ ᱟᱨ ᱫᱟᱲᱮ ᱠᱟᱰᱟ ᱵᱚᱱ ᱧᱮᱞᱮ ᱠᱟᱱ, ᱱᱩᱭ ᱫᱚ ᱢᱟᱦᱟᱫᱮᱵᱽᱯᱩᱨ ᱨᱮᱱ ᱵᱟᱭᱟᱨ ᱠᱟᱰᱟ ᱠᱟᱱᱟᱭ᱾ ᱟᱨ ᱱᱩᱭ ᱵᱟᱭᱟᱨ ᱠᱟᱰᱟ ᱵᱚᱱ ᱧᱮᱞᱮ ᱠᱟᱱ, ᱱᱩᱭ ᱫᱚ ᱛᱟᱞᱡᱷᱟᱹᱨᱤ ᱨᱮᱱ ᱟᱹᱰᱤ ᱵᱟᱭᱟᱨ ᱠᱟᱰᱟ ᱠᱟᱱᱟᱭ᱾ ᱟᱨ ᱱᱩᱭ ᱚᱠᱟ ᱵᱟᱭᱟᱨ ᱠᱟᱰᱟ ᱵᱚᱱ ᱧᱮᱞᱮ ᱠᱟᱱ, ᱱᱩᱭ ᱫᱚ ᱟᱢᱡᱷᱟᱹᱨ ᱨᱮᱱ ᱵᱟᱭᱟᱨ ᱠᱟᱰᱟ ᱠᱟᱱᱟᱭ᱾ ᱟᱨ ᱱᱩᱭ ᱵᱟᱭᱟᱨ ᱠᱟᱰᱟ ᱵᱚᱱ ᱧᱮᱞᱮ ᱠᱟᱱ, ᱱᱩᱭ ᱫᱚ ᱵᱚᱸᱜᱟ ᱠᱚᱪᱟ ᱨᱮᱱ ᱵᱟᱭᱟᱨ ᱠᱟᱰᱟ ᱠᱟᱱᱟᱭ᱾ ᱛᱚᱵᱮ ᱜᱟᱛᱮ ᱠᱚ, ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱠᱷᱟᱡ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱡᱚᱛᱚ ᱠᱚ ᱢᱩᱪᱟᱹᱫ ᱨᱮ ᱡᱚᱦᱟᱨ᱾